ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱪᱮᱫ ᱠᱟᱱᱟ ᱢᱟᱥᱮ ᱞᱟᱹᱭ ᱯᱮ? ᱛᱮᱦᱮᱧ ᱫᱚ ᱦᱩᱭᱩᱜ ᱠᱟᱱᱟ ᱨᱩᱸᱰᱟᱹ, ᱢᱟᱱᱮ ᱟᱵᱚᱣᱟᱜ ᱯᱚᱨᱚᱵᱽ, ᱢᱟᱱᱮ ᱥᱟᱠᱨᱟᱛ, ᱢᱟᱱᱮ ᱞᱟᱦᱟ ᱡᱟᱦᱟᱸ ᱦᱩᱭᱩᱜ ᱛᱟᱵᱚᱱᱟ ᱨᱩᱸᱰᱟᱹ, ᱦᱳᱭ ᱚᱱᱟ ᱠᱟᱱᱟ᱾ ᱳᱭ ᱡᱚᱱᱱᱚ ᱛᱮᱦᱮᱧ ᱫᱚ ᱥᱮᱛᱟᱜ ᱥᱮᱛᱟᱜ ᱚᱲᱟᱜ ᱠᱚ ᱡᱷᱚᱛᱚ ᱡᱚᱜ ᱦᱩᱭᱩᱜᱼᱟ, ᱢᱩᱪᱷᱟᱹᱣ ᱦᱩᱭᱩᱜᱼᱟ᱾ ᱢᱟᱱᱮ ᱚᱲᱟᱜ ᱨᱮᱦᱚᱸ ᱛᱚ ᱵᱚᱸᱜᱟ ᱵᱩᱨᱩ ᱵᱮᱯᱟᱨ ᱢᱮᱱᱟᱜᱼᱟ᱾ ᱳᱭ ᱡᱚᱱᱱᱚ ᱚᱲᱟᱜ ᱠᱚ ᱢᱩᱪᱷᱟᱹᱣ, ᱡᱚᱜ ᱜᱤᱰᱤ ᱡᱷᱚᱛᱚ ᱛᱮᱦᱮᱧ ᱫᱚ ᱠᱟᱹᱢᱤ ᱵᱟᱹᱲᱛᱤ ᱜᱮᱭᱟ᱾ ᱢᱟᱱᱮ ᱫᱤᱱ ᱡᱟᱦᱟᱸ ᱠᱟᱹᱢᱤᱜᱼᱟ ᱡᱮ ᱚᱸᱰᱮ ᱵᱟᱫᱚᱜ ᱨᱮᱦᱚᱸ ᱴᱷᱤᱠ ᱜᱮᱭᱟ, ᱛᱮᱦᱮᱧ ᱫᱚ ᱚᱠᱟ ᱴᱷᱮᱱ ᱦᱚᱸ ᱵᱟᱝ ᱵᱟᱫᱚᱜᱼᱟ᱾ ᱢᱟᱱᱮ ᱮᱠᱫᱚᱢ ᱠᱚᱪᱟ ᱠᱚᱪᱟ ᱠᱷᱚᱱ ᱦᱚᱸ ᱡᱚᱜ ᱛᱩᱫ ᱦᱩᱭᱩᱜᱼᱟ, ᱢᱩᱪᱷᱟᱹᱣ ᱦᱩᱭᱩᱜᱼᱟ ᱡᱷᱚᱛᱚ ᱠᱤᱪᱷᱩ ᱜᱮ᱾ ᱟᱨ ᱱᱚᱜᱼᱚᱭ ᱢᱟᱱᱮ ᱠᱚᱢ ᱠᱚᱢᱤᱧ ᱵᱷᱤᱰᱤᱭᱳᱫᱟ ᱟᱨᱠᱤ, ᱡᱚᱛᱚᱴᱟᱧ ᱫᱟᱲᱮᱭᱟᱜ ᱠᱟᱱᱟ, ᱵᱟᱠᱷᱟᱱ ᱛᱟᱲᱟᱛᱟᱲᱤ ᱵᱟᱝ ᱜᱟᱱᱚᱜᱼᱟ᱾ ᱢᱟᱱᱮ ᱠᱮᱢᱮᱨᱟ ᱥᱮᱴ ᱦᱩᱭᱩᱜᱼᱟ, ᱵᱷᱤᱰᱤᱭᱳ ᱟᱨᱦᱚᱸ ᱠᱞᱤᱯ ᱛᱩᱞᱟᱹᱣ ᱦᱩᱭᱩᱜᱼᱟ, ᱫᱤᱭᱮ ᱟᱨᱚ ᱵᱚᱱᱫᱚᱭ ᱦᱩᱭᱩᱜᱼᱟ, ᱟᱨᱚ ᱮᱴᱟᱜ ᱥᱮᱫ ᱨᱮ ᱠᱟᱹᱢᱤ ᱦᱩᱭᱩᱜᱼᱟ, ᱟᱨᱦᱚᱸ ᱚᱸᱰᱮ ᱢᱟᱱᱮ ᱫᱮᱨᱤᱜᱼᱟ, ᱛᱟᱨ ᱢᱚᱫᱽᱫᱷᱮ ᱜᱤᱧ ᱵᱷᱤᱰᱤᱭᱳᱫᱟ᱾ ᱢᱟᱱᱮ ᱡᱚᱛᱚᱴᱟᱧ ᱫᱟᱲᱮ ᱠᱟᱣᱫᱟ ᱟᱨᱠᱤ, ᱛᱚᱛᱚᱴᱟ ᱜᱮ᱾ ᱱᱚᱜᱼᱚᱭ ᱱᱚᱣᱟ ᱫᱷᱟᱨᱮ ᱜᱤᱧ ᱢᱩᱪᱷᱟᱹᱣᱫᱟ, ᱟᱨ ᱦᱟᱱᱟ ᱫᱷᱟᱨᱮ ᱢᱩᱪᱷᱟᱹᱣ ᱚᱱᱟ ᱠᱚᱫᱚ ᱵᱟᱹᱧ ᱵᱷᱤᱰᱤᱭᱳ ᱠᱟᱫᱟ᱾ ᱱᱤᱭᱟᱹ ᱠᱚᱜᱮ ᱠᱚᱢ ᱥᱚᱢ ᱢᱚᱫᱽᱫᱷᱮ ᱨᱮ ᱡᱟᱛᱮ ᱛᱟᱲᱟᱛᱟᱲᱤ ᱦᱩᱭᱩᱜ ᱛᱤᱧ ᱢᱟ, ᱵᱟᱠᱷᱟᱱ ᱟᱨᱚ ᱵᱟᱵᱟ ᱢᱮᱱᱟᱭᱟ, ᱩᱱᱤ ᱟᱨᱦᱚᱸ ᱠᱷᱮᱯᱟ ᱜᱮᱭᱟᱭ, ᱛᱤᱱ ᱠᱚᱨᱮ ᱪᱚᱭ ᱜᱳᱞᱟ ᱪᱤᱠᱟᱹᱭᱟ, ᱠᱳᱱᱳ ᱴᱷᱤᱠ ᱴᱷᱤᱠᱟᱹᱱᱟ ᱵᱟᱹᱱᱩᱜ ᱛᱟᱭᱟ᱾ ᱢᱟᱱᱮ ᱪᱮᱫ, ᱡᱚᱠᱷᱚᱱ ᱜᱮ ᱜᱳᱞ ᱥᱟᱱᱟᱭᱟ, ᱤᱧ ᱴᱷᱮᱱ ᱮᱢ ᱥᱟᱱᱟᱭᱟ, ᱛᱚᱠᱷᱚᱱ ᱫᱚᱢᱮ ᱜᱳᱞᱟᱭ, ᱛᱚᱠᱷᱚᱱ ᱦᱮᱡ ᱛᱮᱜᱮ ᱦᱩᱭᱩᱜ ᱛᱟᱭᱟ, ᱵᱟᱠᱷᱟᱱ ᱫᱚ ᱪᱮᱫ ᱤᱧ ᱞᱟᱹᱭᱟ, ᱫᱚᱢᱮ ᱪᱮᱪᱟᱜ ᱟᱭ, ᱫᱟᱫᱟᱞᱟᱭ, ᱠᱷᱟᱹᱯᱟᱹᱨᱤᱜ ᱟᱭ᱾ ᱟᱨ ᱱᱚᱜᱼᱚᱭ ᱚᱱᱟ ᱠᱚ ᱠᱟᱹᱢᱤ ᱦᱩᱭ ᱯᱚᱨᱮ ᱠᱷᱟᱹᱡᱟᱹᱲᱤ ᱡᱚᱢ ᱦᱩᱭᱩᱜ ᱞᱟᱹᱜᱤᱫ᱾ ᱢᱟᱱᱮ ᱩᱛᱩ ᱯᱷᱩᱛᱩ ᱦᱚᱸ ᱵᱟᱹᱧ ᱤᱥᱤᱱ ᱠᱟᱫᱟ, ᱪᱮᱫ ᱦᱚᱸ ᱵᱟᱝ, ᱳᱭ ᱡᱚᱱᱱᱚ ᱜᱩᱲ ᱟᱛᱮᱫ ᱡᱚᱢ ᱦᱩᱭᱩᱜ ᱠᱟᱱᱟ᱾ ᱢᱚᱱᱮ ᱦᱩᱭᱱᱟ ᱡᱮ ᱜᱩᱲ ᱟᱛᱮᱫ ᱡᱚᱢ ᱦᱩᱭᱩᱜᱼᱟ, ᱜᱩᱲ ᱟᱛᱮᱫ ᱟᱹᱰᱤ ᱫᱤᱱ ᱡᱚᱢ ᱵᱟᱝ ᱦᱩᱭ ᱠᱟᱱᱟ᱾ ᱚᱱᱟ ᱫᱚ ᱦᱟᱱᱮ ᱠᱷᱤᱡᱩᱨ ᱜᱩᱲ ᱞᱮ ᱠᱤᱨᱤᱧ ᱞᱮᱫᱟ, ᱚᱱᱟ ᱜᱩᱲ ᱜᱮ ᱠᱟᱱᱟ᱾ ᱟᱨ ᱱᱚᱜᱼᱚᱭ ᱯᱮ ᱧᱮᱞ ᱮᱫᱟ, ᱵᱟᱨᱭᱟ ᱛᱷᱟᱹᱨᱤ ᱨᱮ, ᱢᱤᱫᱴᱮᱡ ᱫᱚ ᱵᱟᱵᱟ ᱟᱡ ᱵᱟᱵᱟ, ᱢᱤᱫᱴᱮᱡ ᱫᱚ ᱤᱧᱟᱹᱜ᱾ ᱟᱨ ᱩᱱ ᱜᱷᱟᱹᱲᱤᱡ ᱫᱚ ᱫᱚᱦᱚ ᱞᱮᱫᱮᱭᱟ ᱠᱤᱱ ᱵᱟᱱᱟ ᱦᱚᱲ ᱛᱮᱜᱮ᱾ ᱢᱟᱱᱮ ᱴᱩᱠᱴᱟᱠ ᱠᱟᱹᱢᱤ ᱛᱚ ᱢᱮᱱᱟᱜ ᱜᱮᱭᱟ ᱵᱟᱱᱟ ᱦᱚᱲ ᱛᱮ, ᱟᱹᱞᱤᱧ ᱦᱚᱸ ᱢᱟ ᱛᱟᱹᱞᱤᱧ ᱜᱮᱞᱤᱧ ᱠᱟᱹᱢᱤᱭᱮᱫ ᱛᱟᱦᱮᱸᱫ ᱟᱨᱠᱤ ᱠᱚᱢ ᱵᱮᱥᱤ᱾ ᱜᱟᱥᱟᱣ, ᱛᱟᱨᱯᱚᱨᱮ ᱤᱭᱟᱹ ᱠᱚ, ᱢᱟᱱᱮ ᱦᱟᱱᱟ ᱱᱤᱭᱟᱹ ᱚᱲᱟᱜ ᱨᱮᱱᱟᱜ ᱠᱟᱹᱢᱤ ᱛᱚᱯᱮ ᱵᱩᱡᱮᱫ ᱜᱮᱭᱟ᱾ ᱟᱨ ᱫᱤᱭᱮ ᱚᱱᱛᱮ ᱨᱮ ᱫᱟᱠᱟ ᱞᱤᱧ ᱪᱚᱸᱫᱟ ᱟᱠᱟᱫᱟ᱾ ᱱᱤᱛᱚᱜ ᱫᱚ ᱛᱤᱠᱤᱱ ᱟᱠᱟᱱᱟ, ᱛᱤᱠᱤᱱ ᱵᱚᱞᱛᱮ ᱛᱤᱱᱟᱹᱜ ᱜᱟᱱ ᱵᱟᱡᱟᱜ ᱠᱟᱱᱟ? 1ᱴᱟ ᱜᱟᱱ ᱵᱟᱡᱟᱣ ᱠᱟᱱᱟ᱾ ᱟᱨ ᱱᱚᱛᱮ ᱥᱟᱠᱟᱢ ᱨᱚᱜ ᱦᱩᱭᱩᱜ ᱠᱟᱱᱟ, ᱠᱟᱨᱚᱱ ᱫᱚ ᱦᱚᱪᱪᱷᱮ ᱱᱤᱛᱚᱜ ᱠᱷᱚᱱ ᱥᱟᱠᱟᱢ ᱵᱟᱝ ᱨᱚᱜ ᱞᱮᱠᱷᱟᱱ ᱵᱟᱝ ᱛᱟᱲᱟᱛᱟᱲᱤᱜᱼᱟ ᱠᱟᱹᱢᱤ᱾ ᱳᱭ ᱡᱚᱱᱱᱚ ᱥᱮ ᱛᱟᱲᱟᱛᱟᱲᱤ ᱜᱮ ᱥᱟᱠᱟᱢ ᱨᱚᱜ ᱦᱩᱭᱩᱜ ᱠᱟᱱᱟ᱾ ᱵᱟᱝᱠᱷᱟᱱ ᱫᱚ ᱱᱟᱜ ᱠᱷᱟᱱ ᱟᱨᱦᱚᱸ ᱛᱟᱲᱟᱦᱩᱲᱟᱹ, ᱢᱟᱱᱮ ᱥᱟᱠᱟᱢ ᱨᱚᱜ, ᱯᱤᱴᱷᱟᱹ ᱤᱥᱤᱱ, ᱚᱱᱟ ᱟᱨᱦᱚᱸ ᱟᱹᱰᱤ ᱡᱷᱟᱢᱮᱞᱟ᱾ ᱳᱭ ᱡᱚᱱᱱᱚ ᱛᱟᱲᱟᱛᱟᱲᱤᱧ ᱨᱚᱜ ᱠᱟᱜ ᱠᱟᱱᱟ᱾ ᱟᱨ ᱩᱱᱤ ᱢᱟᱢᱤ ᱜᱚᱲᱚᱢ ᱦᱚᱸᱭ ᱜᱚᱲᱚᱣᱟᱹᱧ ᱠᱟᱱᱟ᱾ ᱟᱠᱚ ᱥᱮᱫ ᱨᱮᱜᱮᱧ ᱦᱮᱡ ᱟᱠᱟᱱᱟ, ᱠᱟᱨᱚᱱ ᱫᱚ ᱱᱚᱰᱮ ᱡᱮᱰᱮᱨ ᱧᱟᱢᱚᱜ ᱠᱟᱱᱟ ᱵᱷᱟᱜᱮ ᱴᱷᱤᱠ, ᱟᱨ ᱟᱞᱮ ᱴᱷᱮᱱ ᱫᱚ ᱡᱮᱰᱮᱨ ᱥᱮᱨᱚᱠᱚᱢ ᱵᱟᱭ ᱧᱟᱢᱚᱜ ᱠᱟᱱᱟ᱾ ᱟᱨ ᱠᱷᱟᱹᱨᱟᱹᱭ ᱦᱚᱸ ᱦᱳᱲᱳ ᱞᱮ ᱟᱹᱜᱩ ᱠᱟᱫᱟ, ᱠᱷᱟᱹᱨᱟᱹᱭ ᱨᱮ ᱢᱟᱱᱮ ᱦᱳᱲᱳ ᱛᱮ ᱯᱮᱨᱮᱡ ᱪᱟᱵᱟ ᱟᱠᱟᱱ ᱛᱟᱞᱮᱭᱟ, ᱚᱸᱰᱮ ᱦᱚᱸ ᱠᱳᱱᱳ ᱡᱟᱭᱜᱟ ᱜᱮ ᱵᱟᱹᱱᱩᱜᱼᱟ, ᱥᱩᱫᱷᱩ ᱛᱟᱲᱟᱢ ᱢᱚᱛᱚ ᱡᱟᱭᱜᱟ᱾ ᱳᱭ ᱡᱚᱱᱱᱚ ᱱᱚᱸᱰᱮ ᱜᱤᱧ ᱞᱟᱹᱭᱫᱟ, ᱪᱚᱞᱚ ᱛᱟᱦᱚᱞᱮ ᱚᱸᱰᱮ ᱜᱮᱞᱟᱝ ᱪᱟᱞᱟᱜᱼᱟ, ᱵᱟᱵᱟ ᱛᱟᱹᱞᱤᱧ ᱟᱨᱠᱤ ᱵᱟᱱᱟ ᱦᱚᱲ ᱜᱮᱞᱤᱧ ᱦᱮᱡ ᱟᱠᱟᱱᱟ ᱱᱚᱸᱰᱮ ᱜᱮ᱾ ᱱᱚᱸᱰᱮ ᱜᱮ ᱡᱚᱛᱚ ᱥᱟᱠᱟᱢ ᱞᱮ ᱯᱟᱹᱴᱤᱭᱮᱫᱟ, ᱟᱡ ᱦᱚᱸ ᱜᱚᱲᱚᱣᱟᱞᱤᱧ ᱠᱟᱱᱟ ᱠᱟᱹᱴᱤᱡ᱾ ᱟᱨ ᱱᱚᱜᱼᱚᱭ ᱱᱤᱛ ᱫᱚ ᱧᱤᱫᱟᱹᱭᱮᱱᱟ ᱟᱨ ᱯᱤᱴᱷᱟᱹ ᱨᱮᱱᱟᱜ ᱛᱳᱲ ᱡᱳᱲ ᱞᱟᱜᱟᱣ ᱠᱟᱱᱟ ᱮᱠᱫᱚᱢ᱾ ᱟᱨ ᱱᱚᱜᱼᱚᱭ ᱯᱮᱸᱭᱟᱡᱽ ᱠᱚ, ᱟᱫᱟ ᱨᱚᱥᱩᱱ ᱠᱚ, ᱚᱱᱟ ᱠᱚᱧ ᱪᱷᱩᱞᱟᱹᱣ ᱮᱫᱟ ᱟᱨᱠᱤ᱾ ᱟᱨ ᱵᱟᱵᱟ ᱫᱚ ᱵᱮᱸᱜᱮᱫ ᱜᱮ ᱵᱟᱭ ᱡᱟᱹᱯᱤᱫ ᱟᱠᱟᱫᱟ, ᱵᱟᱲᱟᱭᱟᱯᱮ ᱩᱱᱤ ᱫᱚ ᱫᱚᱢᱮ ᱰᱤᱥᱴᱟᱵᱽ ᱟᱹᱱᱤᱡᱼᱟ, ᱫᱚᱢᱮ ᱠᱷᱟᱱ ᱫᱚᱢᱮ ᱜᱮ᱾ ᱟᱢ ᱪᱮᱫ ᱮᱢ ᱡᱚᱴᱮᱫᱟ, ᱟᱡ ᱦᱚᱸ ᱚᱱᱟᱜᱮ ᱡᱚᱴᱮᱫᱟᱭ, ᱢᱟᱱᱮ ᱪᱮᱫ ᱦᱚᱸ ᱵᱟᱭ ᱵᱟᱹᱜᱤᱭᱟ, ᱵᱚᱨᱚᱱᱮ ᱡᱚᱢᱟ ᱟᱨᱦᱚᱸ ᱡᱟᱦᱟᱱᱟᱜ ᱜᱮ, ᱢᱟᱱᱮ ᱡᱟᱦᱟᱱᱟᱜ ᱜᱮ ᱥᱟᱵ ᱛᱚᱨᱟ ᱢᱚᱪᱟᱨᱮ ᱤᱫᱤᱭᱟᱭ᱾ ᱳᱭ ᱡᱚᱱᱱᱚ ᱩᱱᱤ ᱫᱚ ᱟᱹᱰᱤ ᱢᱟᱱᱮ ᱠᱷᱮᱭᱟᱞ ᱠᱟᱛᱮ ᱫᱚᱦᱚᱭᱮ ᱦᱩᱭᱩᱜᱼᱟ᱾ ᱢᱟᱱᱮ ᱫᱚᱢᱮ ᱡᱟᱦᱟᱱᱟᱜ ᱜᱮ ᱧᱟᱢᱟᱭ, ᱚᱱᱟᱜᱮ ᱢᱚᱪᱟᱨᱮ ᱵᱟᱭᱟᱭ᱾ ᱟᱨ ᱛᱤᱱᱟᱹᱜ ᱨᱟᱹᱥᱠᱟᱹ ᱜᱮᱥᱮ ᱡᱤᱞ ᱯᱤᱴᱷᱟᱹ ᱡᱚᱢ, ᱢᱟᱱᱮ ᱟᱹᱰᱤ ᱪᱷᱟᱴ᱾ ᱟᱨ ᱱᱚᱜᱼᱚᱭ ᱦᱚᱸ ᱱᱚᱣᱟ ᱠᱚᱜᱮᱧ ᱜᱮᱫ ᱞᱟᱹᱜᱤᱫ, ᱜᱮᱫ ᱵᱚᱞᱛᱮ ᱚᱱᱟ ᱠᱚᱧ ᱪᱷᱩᱞᱟᱹᱣ ᱞᱟᱹᱜᱤᱫ ᱟᱨᱠᱤ᱾ ᱟᱨ ᱱᱚᱣᱟ ᱠᱚ ᱟᱹᱰᱤ ᱜᱷᱟᱹᱲᱤᱡ ᱠᱟᱹᱢᱤ, ᱦᱚᱡᱚ ᱵᱚᱡᱚ ᱦᱟᱱᱟ ᱱᱚᱣᱟ, ᱢᱟᱱᱮ ᱟᱹᱰᱤ ᱜᱷᱟᱹᱲᱤᱡ ᱥᱚᱢᱚᱭ ᱞᱟᱜᱟᱜᱼᱟ, ᱢᱤᱫ ᱜᱷᱟᱹᱲᱤᱡ ᱛᱮᱫᱚ ᱵᱟᱝ ᱦᱩᱭᱩᱜᱼᱟ᱾ ᱟᱨ ᱡᱷᱚᱛᱚ ᱦᱚᱲ ᱯᱮ ᱵᱟᱲᱟᱭ ᱜᱮᱭᱟ ᱛᱚ ᱡᱤᱞ ᱯᱤᱴᱷᱟᱹ ᱫᱚ ᱛᱤᱱᱟᱹᱜ ᱜᱷᱟᱹᱲᱤᱡ, ᱟᱨᱚ ᱢᱤᱫᱴᱮᱱ ᱢᱤᱫᱴᱮᱱ ᱯᱤᱴᱷᱟᱹ ᱜᱮ 30-40 ᱢᱤᱱᱤᱴ ᱦᱚᱸ ᱢᱟᱱᱮ ᱵᱟᱹᱲᱛᱤ ᱞᱟᱜᱟᱜᱼᱟ ᱥᱚᱢᱚᱭ ᱤᱥᱤᱱ, ᱢᱟᱱᱮ ᱯᱨᱟᱭ 1 ᱜᱷᱚᱱᱴᱟᱨ ᱠᱟᱪᱷᱟ ᱠᱟᱪᱷᱤ ᱜᱮ᱾ ᱟᱨᱦᱚᱸ ᱵᱮᱨᱮᱞ ᱡᱤᱞ ᱛᱮ ᱯᱤᱴᱷᱟᱹ ᱤᱥᱤᱱ ᱢᱟᱱᱮ ᱟᱨᱦᱚᱸ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱟᱨ ᱱᱚᱜᱼᱚᱭ ᱡᱷᱚᱛᱚ ᱠᱚᱢᱯᱞᱤᱴ ᱟᱠᱟᱱ ᱛᱟᱞᱮᱭᱟ᱾ ᱯᱤᱴᱷᱟᱹ ᱡᱩᱛ ᱠᱚ ᱚᱱᱟ ᱠᱚᱫᱚ ᱵᱟᱹᱧ ᱵᱷᱤᱰᱤᱭᱳ ᱞᱮᱫᱟ, ᱢᱟᱱᱮ ᱛᱟᱲᱟᱛᱟᱲᱤ ᱦᱚᱛᱮᱡ ᱛᱮ᱾ ᱟᱨ ᱱᱚᱜᱼᱚᱭ ᱱᱚᱣᱟ ᱡᱤᱞ ᱢᱟᱠᱷᱟ ᱞᱤᱫᱟᱹᱧ, ᱱᱚᱣᱟ ᱠᱟᱹᱴᱤᱡ ᱤᱧ ᱫᱚᱦᱚ ᱟᱠᱟᱫᱟ, ᱧᱩᱛ ᱜᱮ ᱧᱮᱞᱚᱜ ᱠᱟᱱ ᱛᱟᱞᱮᱭᱟ᱾ ᱢᱟᱱᱮ ᱱᱚᱣᱟ ᱫᱚ ᱵᱷᱟᱹᱡᱤ ᱠᱟᱹᱴᱤᱡ ᱡᱚᱢ ᱞᱟᱹᱜᱤᱫ, ᱢᱟᱱᱮ ᱜᱟᱯᱟ ᱞᱮᱱᱠᱷᱟᱱ ᱫᱚ ᱟᱫᱚ ᱴᱟᱴᱠᱟ ᱪᱟᱵᱟᱜᱼᱟ᱾ ᱢᱟᱱᱮ ᱤᱱᱟᱹ ᱦᱚᱛᱮᱡ ᱛᱮ ᱠᱟᱹᱴᱤᱡ ᱵᱷᱟᱹᱡᱤ ᱠᱟᱛᱮ ᱡᱚᱢ ᱞᱟᱹᱜᱤᱫ ᱤᱧ, ᱤᱧ ᱡᱚᱢ ᱨᱮᱱᱟᱜ ᱤᱪᱪᱷᱟᱹ ᱦᱩᱭ ᱠᱟᱣᱫᱤᱧᱟ, ᱳᱭ ᱡᱚᱱᱱᱚᱧ ᱫᱚᱦᱚ ᱠᱟᱫᱟ ᱠᱟᱹᱴᱤᱡ᱾ ᱟᱨ ᱱᱚᱜᱼᱚᱭ ᱤᱥᱤᱱ ᱠᱟᱛᱮ ᱡᱚᱢ ᱞᱮ ᱞᱟᱜᱟᱣ ᱠᱟᱱᱟ ᱮᱠᱫᱚᱢ ᱟᱞᱮ ᱫᱚ᱾ ᱟᱨ ᱵᱟᱵᱟ ᱫᱚ ᱡᱟᱹᱯᱤᱫ ᱠᱮᱫᱟᱭ᱾ ᱟᱨ ᱵᱟᱵᱟ ᱟᱡ ᱵᱟᱵᱟ ᱫᱚ ᱛᱤᱱᱟᱹᱜ ᱪᱷᱟᱴ ᱤᱥᱤᱱ ᱟᱠᱟᱱ ᱛᱟᱭᱟ, ᱚᱱᱟᱜᱮ ᱩᱱᱤᱭᱟᱜ ᱤᱧ ᱛᱩᱞᱟᱹᱣᱮᱫ ᱛᱟᱭᱟ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾